ᱢᱟᱨᱥᱟᱞ ᱫᱚ ᱡᱚᱛᱚ ᱫᱟᱹᱲ ᱦᱟᱯᱨᱟᱣ ᱨᱮ ᱡᱤᱛᱟᱹᱜ ᱠᱟᱱ ᱛᱟᱦᱮᱸ ᱠᱟᱱᱟ, ᱢᱮᱱᱠᱷᱟᱱ ᱢᱤᱫᱴᱮᱱ ᱫᱟᱹᱲ ᱦᱟᱯᱨᱟᱣ ᱨᱮᱫᱚᱭ ᱦᱟᱨᱟᱣ ᱮᱱᱟ᱾ ᱦᱟᱯᱨᱟᱣ ᱛᱟᱭᱚᱢ ᱨᱮ ᱦᱮᱞᱢᱮᱞ ᱞᱟᱹᱜᱤᱫ ᱠᱚ ᱡᱟᱨᱣᱟᱜ ᱠᱟᱱ ᱚᱠᱛᱮ ᱨᱮ ᱨᱮᱯᱷᱨᱤ ᱢᱚᱦᱳᱫᱚᱭ ᱫᱚ ᱩᱱᱤᱭᱮ ᱠᱩᱞᱤ ᱠᱮᱫᱮᱭᱟ ᱡᱮ, "ᱯᱟᱹᱦᱤᱞ ᱫᱚᱢ ᱟᱢᱮᱢ ᱦᱟᱨᱟᱣᱮᱱ ᱨᱮ ᱪᱮᱫ ᱞᱮᱠᱟᱢ ᱵᱩᱡᱷᱟᱹᱣ ᱠᱮᱫᱟ?" ᱱᱚᱣᱟ ᱟᱸᱡᱚᱢ ᱠᱟᱛᱮ ᱩᱱᱤ ᱫᱚᱭ ᱨᱚᱲ ᱨᱩᱣᱟᱹᱲ ᱠᱮᱫᱟ, "ᱱᱚᱣᱟ ᱨᱮᱭᱟᱜ ᱤᱧ ᱫᱚ ᱟᱹᱰᱤ ᱫᱩᱠ ᱤᱧ ᱵᱩᱡᱷᱟᱹᱣ ᱠᱮᱫᱟ, ᱢᱮᱱᱠᱷᱟᱱ ᱤᱧᱤᱧ ᱠᱩᱨᱩᱢᱩᱴᱩᱭᱟ᱾ ᱛᱟᱭᱚᱢ ᱫᱚᱢ ᱤᱧ ᱫᱚ ᱟᱹᱰᱤ ᱥᱟᱯᱲᱟᱣ ᱤᱧ ᱛᱟᱦᱮᱱᱟ ᱟᱨ ᱟᱹᱰᱤ ᱢᱚᱡᱽ ᱛᱮ ᱫᱟᱹᱲ ᱨᱮᱭᱟᱜ ᱦᱟᱯᱨᱟᱣ ᱨᱮᱧ ᱥᱮᱞᱮᱫᱚᱜᱼᱟ᱾" ᱚᱱᱟ ᱟᱸᱡᱚᱢ ᱠᱟᱛᱮ ᱨᱮᱦᱚᱸ ᱨᱮᱯᱷᱨᱤ ᱢᱚᱦᱳᱫᱚᱭ ᱫᱚ ᱢᱚᱱ ᱨᱮ ᱫᱷᱤᱨᱯᱩᱨ ᱵᱟᱭ ᱵᱩᱡᱷᱟᱹᱣ ᱞᱮᱫᱟ ᱟᱨ ᱢᱤᱫ ᱛᱟᱞᱟ ᱜᱮ ᱦᱟᱨᱟᱣᱮᱱ ᱨᱮᱭᱟᱜ ᱠᱩᱞᱤ ᱩᱱᱤ ᱠᱩᱞᱤ ᱛᱮᱜᱮᱭ ᱛᱟᱦᱮᱸᱭᱮᱱᱟ᱾ ᱦᱮᱞᱢᱮᱞ ᱪᱟᱵᱟᱜ ᱠᱷᱚᱱ ᱛᱷᱚᱲᱟ ᱜᱷᱟᱹᱲᱤᱡ ᱞᱟᱦᱟᱨᱮ ᱢᱟᱨᱥᱟᱞ ᱫᱚ ᱱᱚᱣᱟᱭ ᱢᱮᱛᱟᱫᱮᱭᱟ, "ᱧᱮᱞ ᱢᱮ, ᱚᱠᱟ ᱦᱩᱭ ᱮᱱᱟ ᱚᱱᱟ ᱫᱚ ᱯᱟᱨᱚᱢ ᱮᱱᱟ᱾ ᱵᱤᱛᱟᱹᱣᱮᱱ ᱠᱟᱛᱷᱟ ᱨᱮᱭᱟᱜ ᱱᱤᱛ ᱦᱚᱸ ᱠᱩᱞᱤ ᱛᱮᱜᱮᱢ ᱛᱟᱦᱮᱸ ᱞᱮᱱ ᱠᱷᱟᱱ ᱦᱤᱡᱩᱜ ᱠᱟᱱ ᱫᱟᱹᱲ ᱨᱮᱭᱟᱜ ᱦᱟᱯᱨᱟᱣ ᱨᱮ ᱤᱧ ᱫᱚ ᱤᱧᱟᱹᱜ ᱵᱤᱥᱣᱟᱹᱥ ᱤᱧ ᱪᱟᱵᱟᱭ ᱛᱤᱧᱟ᱾ ᱤᱧᱟᱹᱜ ᱱᱚᱣᱟ ᱢᱮᱱᱡᱚᱝ ᱠᱟᱱ ᱛᱤᱧᱟ, ᱚᱠᱟᱴᱟᱜ ᱦᱩᱭ ᱮᱱᱟ ᱚᱱᱟ ᱫᱚ ᱯᱟᱨᱚᱢ ᱮᱱᱟ, ᱢᱮᱱᱠᱷᱟᱱ ᱱᱤᱛ ᱤᱧ ᱚᱠᱟᱧ ᱢᱮᱱᱮᱫ ᱠᱟᱱᱟ, ᱡᱟᱣᱜᱤᱧ ᱠᱩᱨᱩᱢᱩᱴᱩᱭᱟ ᱟᱨ ᱟᱹᱰᱤ ᱥᱟᱯᱲᱟᱣ ᱨᱮ ᱛᱟᱦᱮᱸ ᱠᱟᱛᱮ ᱫᱚᱥᱟᱨᱟᱜ ᱫᱟᱹᱲ ᱦᱟᱯᱨᱟᱣ ᱨᱮᱧ ᱥᱮᱞᱮᱫᱚᱜᱼᱟ᱾ ᱟᱨ ᱤᱱᱟᱹ ᱠᱟᱛᱮ ᱤᱧ ᱡᱩᱫᱤ ᱛᱤᱦᱤᱧ ᱱᱚᱰᱮ ᱠᱷᱚᱱ ᱵᱟᱦᱨᱮ ᱨᱮ ᱡᱟᱸᱜᱟᱧ ᱫᱚᱦᱚ ᱞᱮᱠᱷᱟᱱ, ᱛᱚᱵᱮ ᱤᱧᱟᱹᱜ ᱤᱱᱴᱟᱨᱮᱥᱴ ᱫᱚ ᱪᱟᱵᱟᱜᱼᱟ ᱟᱨ ᱤᱧ ᱫᱚ ᱵᱟᱵᱟ ᱟᱨ ᱡᱟᱶᱟᱭ ᱠᱚᱲᱟ ᱨᱮᱭᱟᱜ ᱨᱩᱯ ᱤᱧ ᱦᱟᱛᱟᱣᱟ᱾" ᱚᱱᱟ ᱨᱮᱭᱟᱜ ᱠᱚᱭᱚᱜ ᱦᱚᱨ ᱨᱮ ᱟᱠᱚ ᱜᱷᱟᱨᱚᱸᱡᱽ ᱨᱮᱱ ᱫᱚᱠᱚ ᱛᱟᱦᱮᱸ ᱠᱟᱱᱟ᱾ ᱟᱭᱢᱟ ᱥᱟᱨᱦᱟᱣ ᱟᱨ ᱟᱹᱰᱤ ᱡᱚᱦᱟᱨ᱾ ᱱᱚᱣᱟ ᱨᱚᱲ ᱠᱟᱛᱮ ᱢᱟᱨᱥᱟᱞ ᱫᱚ ᱚᱸᱰᱮ ᱠᱷᱚᱱᱮ ᱪᱟᱞᱟᱣ ᱮᱱᱟ᱾ ᱟᱵᱚᱨᱮ ᱱᱚᱝᱠᱟ ᱟᱭᱢᱟ ᱦᱚᱲ ᱠᱚ ᱢᱮᱱᱟᱜ ᱠᱚᱣᱟ, ᱚᱠᱚᱭ ᱫᱚ ᱪᱟᱞᱟᱣ ᱯᱟᱨᱚᱢᱮᱱ ᱫᱤᱱ ᱨᱮ ᱟᱠᱚᱣᱟᱜ ᱡᱚᱛᱚᱣᱟᱜ ᱠᱚ ᱟᱫ ᱪᱟᱵᱟ ᱟᱠᱟᱫᱟ, ᱚᱠᱟ ᱫᱚ ᱟᱠᱚᱣᱟᱜ ᱡᱤᱭᱚᱱ ᱨᱮ ᱱᱤᱛ ᱟᱨ ᱦᱤᱡᱩᱜ ᱠᱟᱱ ᱫᱤᱱ ᱨᱮ ᱢᱚᱡᱽ ᱛᱮ ᱵᱟᱠᱚ ᱡᱤᱣᱮᱫ ᱫᱟᱲᱮᱭᱟᱜ ᱠᱟᱱᱟ᱾ ᱟᱭᱢᱟ ᱫᱩᱠ ᱚᱱᱠᱟᱱᱟᱜ ᱩᱱᱠᱩᱣᱟᱜ ᱡᱤᱭᱚᱱ ᱨᱮ ᱢᱮᱱᱟᱜᱼᱟ, ᱚᱠᱟ ᱫᱚ ᱚᱱᱟ ᱠᱷᱚᱱ ᱪᱷᱟᱰᱟᱣ ᱟᱹᱰᱤ ᱢᱩᱥᱠᱤᱞ ᱠᱚ ᱵᱩᱡᱷᱟᱹᱣᱮᱫ ᱠᱟᱱᱟ᱾ ᱢᱮᱱᱠᱷᱟᱱ ᱚᱱᱟ ᱠᱷᱚᱱᱮᱢ ᱪᱷᱟᱰᱟᱣ ᱫᱟᱲᱮᱭᱟᱜ ᱜᱮᱭᱟ᱾ ᱥᱟᱱᱟᱢ ᱜᱷᱟᱹᱲᱤᱡ ᱱᱚᱣᱟ ᱫᱤᱥᱟᱹ ᱫᱚᱦᱚᱭ ᱢᱮ, ᱡᱚᱛᱚ ᱧᱤᱫᱟᱹ ᱛᱟᱭᱚᱢ ᱡᱟᱹᱨᱩᱲ ᱥᱮᱛᱟᱜᱚᱜ ᱢᱮᱱᱟᱜ ᱜᱮᱭᱟ᱾ ᱡᱚᱛᱚ ᱦᱟᱹᱥᱩ ᱨᱮᱭᱟᱜ ᱨᱟᱱ ᱦᱚᱸ ᱢᱮᱱᱟᱜ ᱜᱮᱭᱟ᱾ ᱟᱨ ᱡᱚᱛᱚ ᱟᱸᱥ ᱨᱮᱭᱟᱜ ᱡᱤᱛᱟᱹᱣ ᱡᱟᱹᱨᱩᱲ ᱢᱮᱱᱟᱜ ᱜᱮᱭᱟ᱾ ᱟᱢᱟᱜ ᱡᱤᱭᱚᱱ ᱪᱟᱞᱟᱣ ᱯᱟᱨᱚᱢᱮᱱ ᱫᱤᱱ ᱠᱷᱚᱡ ᱡᱚᱛᱚᱣᱟᱜ ᱨᱮ ᱡᱤᱛᱟᱹᱣ ᱟᱨ ᱢᱚᱡᱽ ᱛᱮ ᱛᱟᱦᱮᱱ ᱛᱟᱢᱟ᱾ ᱱᱚᱣᱟ ᱜᱮ ᱤᱧᱟᱹᱜ ᱠᱚᱭ ᱡᱚᱝ ᱠᱟᱱᱟ᱾